ᱡᱚᱦᱟᱨ, ᱡᱚᱦᱟᱨ, ᱡᱚᱦᱟᱨ᱾ ᱛᱚ ᱜᱚᱢᱠᱮ, ᱛᱮᱦᱮᱧ ᱧᱮᱞᱚᱜᱚᱜ ᱠᱟᱱᱟ ᱨᱟᱱᱤ ᱨᱟᱥᱢᱩᱱᱤ ᱨᱳᱰ ᱛᱟᱞᱟᱨᱮ ᱡᱮ ᱥᱟᱹᱨᱤ ᱫᱷᱚᱨᱚᱢ ᱠᱚᱢᱤᱴᱤ ᱯᱟᱦᱴᱟ ᱠᱷᱚᱱ ᱱᱩᱱ ᱢᱟᱨᱟᱝ ᱡᱮ ᱦᱩᱞᱥᱟᱹᱭ ᱡᱚᱢᱮᱞᱟᱭ ᱯᱮ ᱫᱚᱦᱚ ᱞᱮᱫ ᱫᱚ, ᱱᱚᱣᱟ ᱫᱚ ᱪᱮᱫ ᱪᱮᱫ ᱫᱟᱹᱵᱤ ᱫᱟᱣᱟ ᱟᱛᱮ ᱛᱮᱦᱮᱧ ᱫᱚ ᱦᱩᱞᱥᱟᱹᱭ ᱡᱚᱢᱮᱞᱟᱭ ᱫᱚ ᱫᱚᱦᱚ ᱦᱩᱭᱩᱜᱼᱟ? ᱱᱚᱣᱟ ᱦᱩᱞᱥᱟᱹᱭ ᱫᱚ ᱱᱚᱣᱟ ᱦᱩᱞᱥᱟᱹᱭ ᱫᱚ ᱟᱵᱚ ᱥᱟᱱᱛᱟᱲ ᱡᱟᱹᱛᱟᱜ ᱫᱷᱚᱨᱚᱢ ᱡᱮ ᱥᱟᱹᱨᱤ ᱫᱷᱚᱨᱚᱢ ᱠᱟᱱᱟ, ᱱᱚᱣᱟ ᱵᱷᱟᱨᱚᱛ ᱥᱚᱨᱠᱟᱨ ᱴᱷᱮᱱ ᱮᱵᱚᱝ ᱱᱚᱣᱟ ᱯᱚᱪᱷᱤᱢ ᱵᱟᱝᱞᱟ ᱯᱚᱱᱚᱛ ᱥᱚᱨᱠᱟᱨ ᱴᱷᱮᱱ ᱱᱟᱣᱟ ᱠᱟᱨᱛᱮ ᱚᱯᱷᱤᱥᱤᱭᱟᱞᱤ ᱱᱚᱣᱟ ᱞᱮ ᱵᱟᱲᱟᱭ ᱦᱚᱪᱚᱭᱮ ᱠᱟᱱᱟ᱾ ᱮᱵᱚᱝ ᱥᱟᱱᱛᱟᱲᱟᱜ ᱫᱷᱚᱨᱚᱢ ᱥᱟᱹᱨᱤ ᱫᱷᱚᱨᱚᱢ ᱨᱮᱱᱟᱜ ᱠᱳᱰ ᱟᱞᱟᱫᱟ ᱛᱮ ᱡᱮ ᱮᱢ ᱞᱟᱹᱠᱛᱤ ᱢᱮᱱᱟᱜᱼᱟ, ᱱᱚᱣᱟ ᱵᱟᱲᱟᱭ ᱦᱚᱪᱚ ᱞᱟᱹᱜᱤᱫ ᱛᱮᱜᱮ ᱱᱩᱱ ᱢᱟᱨᱟᱝ ᱢᱤᱫᱴᱟᱝ ᱡᱚᱢᱮᱞᱟᱭ ᱫᱚ ᱦᱚᱦᱚ ᱦᱩᱭ ᱠᱟᱱᱟ᱾ ᱪᱮᱫᱟᱜ ᱥᱮ ᱟᱵᱚᱣᱟᱜ ᱫᱷᱚᱨᱚᱢ ᱥᱟᱹᱨᱤ ᱫᱷᱚᱨᱚᱢ ᱫᱚ ᱮᱴᱟᱜ ᱪᱮᱫ ᱫᱷᱚᱨᱚᱢ ᱥᱟᱶ ᱜᱮ ᱵᱟᱝ ᱢᱤᱫᱚᱜᱼᱟ᱾ ᱥᱟᱱᱛᱟᱲ ᱫᱚ ᱥᱟᱹᱨᱤ ᱫᱷᱚᱨᱚᱢ ᱜᱮᱵᱚᱱ ᱢᱟᱱᱟᱣ ᱟᱹᱜᱩᱭᱮᱫᱟ᱾ ᱟᱵᱚᱨᱮᱱ ᱵᱚᱸᱜᱟ ᱵᱩᱨᱩ ᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ᱾ ᱟᱵᱚ ᱫᱚ ᱡᱟᱦᱮᱨ ᱨᱮᱵᱚᱱ ᱵᱚᱸᱜᱟᱜᱼᱟ᱾ ᱟᱵᱚ ᱫᱚ ᱟᱞᱟᱫᱟ ᱛᱮ ᱥᱚᱢᱟᱡᱽ ᱵᱮᱵᱚᱥᱛᱷᱟ ᱢᱮᱱᱟᱜ ᱛᱟᱵᱚᱱᱟ᱾ ᱢᱟᱹᱡᱷᱤ, ᱱᱟᱭᱠᱮ, ᱜᱚᱰᱮᱛ, ᱡᱚᱜᱽ ᱢᱟᱹᱡᱷᱤ, ᱱᱩᱠᱩ ᱫᱟᱨᱟᱭ ᱛᱮᱜᱮ ᱟᱵᱚᱣᱟᱜ ᱥᱟᱱᱟᱢ ᱥᱟᱶᱛᱟ ᱨᱮᱱᱟᱜ ᱫᱷᱚᱨᱚᱢ ᱠᱟᱹᱢᱤ ᱠᱚ ᱥᱤᱜᱤᱞᱚᱜ ᱠᱟᱱᱟ᱾ ᱟᱨ ᱟᱵᱚᱣᱟᱜ ᱫᱚ ᱡᱚᱢᱥᱤᱢ ᱵᱤᱱᱛᱤ ᱠᱟᱱ ᱛᱟᱵᱚᱱᱟ ᱫᱷᱚᱨᱚᱢ ᱯᱩᱛᱷᱤ᱾ ᱟᱨ ᱟᱵᱚᱣᱟᱜ ᱫᱷᱚᱨᱚᱢ ᱨᱮᱫᱚ ᱩᱥᱩᱞ ᱪᱷᱮᱯᱚ ᱵᱟᱹᱱᱩᱜᱼᱟ, ᱡᱟᱹᱛᱤ ᱵᱷᱮᱫ ᱵᱟᱹᱱᱩᱜᱼᱟ᱾ ᱟᱵᱚ ᱫᱚ 12 ᱜᱚᱴᱟᱝ ᱯᱟᱹᱨᱤᱥ ᱨᱮᱱ ᱦᱚᱲ ᱠᱟᱱᱟ ᱵᱚᱱ, ᱦᱟᱸᱥᱫᱟ, ᱦᱮᱢᱵᱨᱚᱢ, ᱢᱩᱨᱢᱩ, ᱠᱤᱥᱠᱩ ᱟᱛᱮ᱾ ᱟᱫᱚ ᱱᱚᱜᱼᱚ ᱱᱚᱣᱟ ᱥᱟᱹᱨᱤ ᱫᱷᱚᱨᱚᱢ ᱨᱮᱱ ᱥᱟᱱᱛᱟᱲ ᱜᱮ ᱟᱵᱚ ᱤᱱᱰᱤᱭᱟ ᱨᱮ ᱡᱷᱚᱛᱚ ᱠᱷᱚᱱ ᱵᱚᱱ ᱵᱮᱥᱤᱭᱟ᱾ ᱪᱮᱫᱟᱜ ᱥᱮ ᱱᱚᱰᱮ ᱫᱚᱠᱚ ᱞᱟᱹᱭᱫᱟ, "Santals occupy pre-eminent position among the Indian tribals", ᱢᱟᱱᱮ ᱵᱷᱟᱨᱚᱛ ᱫᱤᱥᱚᱢ ᱨᱮᱱ ᱴᱨᱟᱭᱵᱮᱞ ᱢᱚᱫᱽᱫᱷᱮ ᱨᱮ ᱥᱨᱮᱥᱴᱷᱚ ᱴᱨᱟᱭᱵᱮᱞ ᱠᱟᱱᱟ ᱠᱚ ᱥᱟᱱᱛᱟᱲ, ᱡᱟᱦᱟᱸᱭ ᱠᱚᱫᱚ ᱥᱚᱭᱚᱝ ᱥᱚᱢᱯᱩᱨᱱᱚ ᱡᱟᱹᱛᱤ ᱞᱮᱠᱟᱛᱮ ᱟᱵᱚ ᱫᱚ ᱡᱮᱣᱮᱫ ᱢᱮᱱᱟᱜ ᱵᱚᱱᱟ᱾ ᱟᱵᱚᱣᱟᱜ ᱯᱟᱹᱨᱥᱤ, ᱟᱵᱚᱣᱟᱜ ᱟᱹᱨᱤᱪᱟᱹᱞᱤ, ᱟᱵᱚᱣᱟᱜ ᱞᱟᱭᱼᱞᱟᱠᱪᱟᱨ, ᱥᱟᱱᱟᱢᱟᱜ ᱜᱮ ᱡᱟᱦᱟᱸ ᱢᱮᱱᱟᱜ ᱛᱟᱵᱚᱱᱟ, ᱚᱱᱟ ᱫᱚ ᱤᱭᱩᱱᱤᱠ, ᱟᱵᱚᱣᱟᱜ ᱥᱟᱱᱟᱢᱟᱜ ᱜᱮ ᱢᱮᱱᱟᱜ ᱛᱟᱵᱚᱱᱟ᱾ ᱮᱵᱚᱝ ᱟᱵᱚ ᱡᱟᱦᱟᱸ ᱫᱟᱨᱮ ᱨᱮᱵᱚᱱ ᱵᱚᱸᱜᱟᱜ ᱠᱟᱱ ᱛᱟᱵᱚᱱᱟ, ᱥᱟᱨᱡᱚᱢ ᱫᱟᱨᱮ, ᱚᱱᱟ ᱥᱟᱨᱡᱚᱢ ᱫᱟᱨᱮ ᱨᱮᱱᱟᱜ ᱡᱟᱦᱟᱸ ᱜᱮᱨ, ᱚᱱᱟ ᱫᱚ ᱫᱷᱩᱬᱟᱹ ᱠᱚ ᱢᱮᱱ ᱮᱫᱟ᱾ ᱚᱱᱟ ᱫᱷᱩᱬᱟᱹ ᱜᱮ ᱥᱟᱨᱟ ᱯᱨᱤᱛᱷᱤᱵᱤ ᱨᱮ ᱠᱚ ᱵᱮᱵᱚᱦᱟᱨᱟ᱾ ᱜᱚᱴᱟ ᱫᱷᱟᱹᱨᱛᱤ ᱨᱮᱱ ᱡᱟᱦᱟᱸ ᱛᱤᱱᱟᱹᱜ ᱫᱷᱚᱨᱚᱢ ᱨᱮᱱ ᱦᱚᱲ ᱢᱮᱱᱟᱜ ᱠᱚᱣᱟ, ᱟᱠᱚᱨᱮᱱ ᱵᱚᱸᱜᱟ ᱵᱩᱨᱩ ᱦᱚᱸ ᱱᱚᱣᱟ ᱫᱷᱩᱬᱟᱹ ᱨᱮᱜᱮ ᱨᱮᱱᱟᱜ ᱫᱷᱩᱣᱟᱹ ᱛᱮᱜᱮ ᱠᱚ ᱩᱱᱠᱩ ᱦᱚᱸᱠᱚ ᱥᱮᱵᱟ ᱫᱮᱵᱟ ᱠᱚ ᱧᱟᱢ ᱮᱫᱟ᱾ ᱛᱚ ᱟᱫᱚ ᱱᱚᱣᱟ ᱥᱟᱹᱨᱤ ᱫᱷᱚᱨᱚᱢ ᱫᱚ ᱵᱷᱟᱨᱚᱛ ᱫᱤᱥᱚᱢ ᱨᱮᱱᱟᱜ ᱢᱟᱨᱮ ᱫᱷᱚᱨᱚᱢ ᱠᱟᱱᱟ᱾ ᱱᱚᱣᱟ ᱡᱟᱛᱮ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ ᱵᱤᱞ ᱟᱠᱟᱨ ᱛᱮ ᱡᱟᱛᱮ ᱨᱟᱡᱽᱡᱚ ᱥᱚᱨᱠᱟᱨ ᱱᱚᱣᱟᱭ ᱥᱟᱵ ᱨᱟᱠᱟᱵ ᱢᱟ ᱮᱵᱚᱝ ᱠᱮᱱᱫᱨᱚ ᱥᱚᱨᱠᱟᱨ ᱴᱷᱮᱱᱮ ᱠᱩᱞ ᱢᱟ, ᱱᱚᱣᱟ ᱠᱟᱱ ᱛᱟᱵᱚᱱᱟ ᱟᱵᱚᱣᱟᱜ ᱟᱥᱚᱞ ᱡᱚᱥ᱾ ᱚᱱᱟ ᱞᱮᱠᱟᱛᱮ ᱛᱮᱦᱮᱧ ᱯᱚᱪᱷᱤᱢ ᱵᱟᱝᱞᱟ ᱯᱚᱱᱚᱛ ᱨᱮᱱ 22ᱴᱤ ᱥᱟᱱᱛᱟᱲ ᱠᱚᱣᱟᱜ ᱡᱟᱦᱟᱸ ᱥᱚᱝᱜᱚᱴᱷᱚᱱ, ᱩᱱᱠᱩ ᱢᱤᱫ ᱠᱟᱛᱮ ᱥᱟᱹᱨᱤ ᱫᱷᱚᱨᱚᱢ ᱠᱳᱰ ᱠᱚᱢᱤᱴᱤᱭᱟᱜ ᱪᱷᱟᱛᱟ ᱩᱢᱩᱞ ᱨᱮ ᱦᱮᱡ ᱠᱟᱛᱮ ᱱᱚᱜᱼᱚ ᱱᱚᱣᱟ ᱟᱱᱫᱳᱞᱚᱱ ᱫᱟᱠᱚ᱾ ᱵᱷᱟᱜᱮ ᱴᱷᱤᱠ ᱜᱮᱯᱮ ᱵᱟᱲᱟᱭ ᱛᱟᱵᱚᱱᱟ, ᱱᱤᱛᱚᱜ ᱪᱟᱥ ᱪᱟᱞᱟᱜ ᱠᱟᱱᱟ, ᱦᱩᱲᱩ ᱤᱨ ᱪᱟᱞᱟᱜ ᱠᱟᱱᱟ, ᱟᱞᱩ ᱨᱚᱦᱚᱭ ᱪᱟᱞᱟᱜ ᱠᱟᱱᱟ᱾ ᱮᱱᱛᱮ ᱨᱮᱦᱚᱸ ᱱᱚᱜᱼᱚᱭ ᱡᱮ ᱱᱩᱱᱟᱹᱜ ᱜᱟᱱ ᱥᱟᱱᱛᱟᱲ ᱟᱵᱚ ᱠᱚ ᱦᱮᱡ ᱮᱱ ᱛᱟᱵᱚᱱᱟ, ᱮᱵᱚᱝ ᱱᱩᱠᱩ ᱫᱚ ᱱᱤᱨᱞᱟᱹ ᱥᱟᱱᱛᱟᱲ ᱠᱟᱱᱟ ᱠᱚ᱾ ᱡᱷᱚᱛᱚ ᱥᱟᱱᱛᱟᱲᱟᱜ ᱜᱮ ᱧᱮᱞ ᱯᱮ, ᱢᱚᱬᱮ ᱢᱟᱦᱟ ᱦᱩᱭ ᱠᱟᱱᱟ, ᱱᱤᱢ ᱫᱟᱜ ᱢᱟᱹᱰᱤ ᱦᱩᱭ ᱠᱟᱱᱟ ᱩᱱᱠᱩ ᱧᱩᱛᱩᱢ ᱛᱮ, ᱪᱷᱟᱹᱴᱭᱟᱹᱨ ᱦᱩᱭ ᱠᱟᱱ ᱛᱟᱠᱚᱣᱟ, ᱵᱤᱦᱟᱹ ᱵᱟᱯᱞᱟ ᱦᱩᱭ ᱠᱟᱱᱟ ᱥᱟᱹᱨᱤ ᱫᱷᱚᱨᱚᱢ ᱱᱤᱭᱚᱢ ᱞᱮᱠᱟ ᱛᱮᱜᱮ, ᱩᱱᱠᱩ ᱨᱮᱱ ᱡᱟᱦᱟᱸᱭ ᱠᱚ ᱜᱚᱡ ᱜᱩᱨ ᱠᱟᱱᱟ ᱥᱟᱹᱨᱤ ᱫᱷᱚᱨᱚᱢᱟᱜ ᱱᱤᱭᱚᱢ ᱞᱮᱠᱟ ᱛᱮᱜᱮ ᱩᱱᱠᱩ ᱠᱚ ᱵᱚᱸᱜᱟ ᱛᱟᱞᱟ ᱟᱠᱟᱫ ᱠᱚᱣᱟ ᱠᱚ, ᱵᱷᱟᱸᱰᱟᱱ ᱟᱠᱟᱫ ᱠᱚᱣᱟ ᱠᱚ᱾ ᱚᱱᱟ ᱠᱟᱨᱚᱱ ᱛᱮ ᱵᱷᱟᱨᱚᱛ ᱥᱚᱨᱠᱟᱨ ᱴᱷᱮᱱ ᱮᱵᱚᱝ ᱨᱟᱡᱽᱡᱚ ᱥᱚᱨᱠᱟᱨ ᱴᱷᱮᱱ ᱱᱚᱣᱟ ᱯᱨᱚᱢᱟᱱ ᱞᱮ ᱮᱢ ᱠᱮᱫᱟ ᱡᱮ ᱥᱟᱱᱛᱟᱲᱟᱜ ᱱᱚᱣᱟ ᱫᱷᱚᱨᱚᱢ, ᱥᱟᱹᱨᱤ ᱫᱷᱚᱨᱚᱢ ᱫᱚ ᱡᱩᱫᱟᱹ ᱫᱷᱚᱨᱚᱢ ᱠᱟᱱᱟ ᱮᱵᱚᱝ ᱯᱨᱚᱛᱤᱴᱤ ᱠᱟᱹᱢᱤ ᱨᱮ ᱱᱩᱠᱩᱣᱟᱜ ᱟᱞᱟᱫᱟ ᱡᱟᱦᱟᱸ ᱥᱤᱥᱴᱮᱢ, ᱮᱴᱟᱜ ᱫᱷᱚᱨᱚᱢ ᱥᱟᱶ ᱫᱚ ᱵᱟᱝ ᱢᱤᱫᱚᱜᱼᱟ᱾ ᱛᱚ ᱜᱚᱢᱠᱮ, ᱵᱟᱲᱟᱭ ᱡᱚᱝ ᱥᱟᱱᱟ ᱠᱟᱱᱟ, ᱡᱩᱫᱤ ᱯᱚᱯᱩᱞᱮᱥᱚᱱ ᱫᱤᱠ ᱫᱤᱭᱮ ᱵᱚᱱ ᱧᱮᱞ ᱠᱷᱟᱱ ᱟᱵᱚ ᱥᱟᱱᱛᱟᱲ ᱜᱟᱛᱟᱠ ᱫᱚ 9.9 ᱢᱮᱱᱟᱜ ᱵᱚᱱᱟ, ᱢᱮᱱᱠᱷᱟᱱ ᱚᱱᱟ ᱠᱷᱚᱱ ᱦᱚᱸ ᱟᱹᱰᱤ ᱠᱚᱢ ᱯᱟᱨᱥᱮᱱᱴᱮᱡᱽ ᱦᱚᱲ ᱢᱮᱱᱟᱜ ᱠᱚᱣᱟ, ᱫᱷᱚᱨᱢᱚ ᱢᱮᱱᱟᱜ ᱠᱚᱣᱟ ᱡᱳᱭᱱᱚ, ᱵᱳᱫᱽᱫᱷᱚ, ᱥᱤᱠᱷ᱾ ᱢᱮᱱᱠᱷᱟᱱ ᱩᱱᱠᱩ ᱱᱚᱣᱟ ᱵᱷᱟᱨᱚᱛ ᱵᱚᱨᱥᱚ ᱨᱮᱱᱟᱜ ᱞᱟᱹᱭ ᱜᱟᱱᱚᱜᱼᱟ ᱡᱮ ᱵᱟᱨᱦᱮ ᱫᱷᱚᱨᱢᱚ ᱠᱟᱱᱟ ᱠᱚ, ᱢᱮᱱᱠᱷᱟᱱ ᱩᱱᱠᱩ ᱵᱷᱟᱨᱚᱛ ᱵᱚᱨᱥᱚ ᱨᱮ ᱠᱤᱱᱛᱩ ᱥᱤᱠᱨᱤᱛᱤ ᱠᱚ ᱧᱟᱢ ᱠᱮᱭᱟ᱾ ᱱᱤᱛ ᱫᱷᱟᱹᱵᱤᱡ ᱛᱮ ᱟᱵᱚ ᱥᱟᱱᱛᱟᱲ ᱫᱷᱚᱨᱢᱚ ᱠᱳᱰ ᱵᱟᱵᱚᱱ ᱧᱟᱢ ᱫᱟᱲᱮ ᱟᱠᱟᱫᱟ᱾ ᱛᱚ ᱟᱵᱚᱣᱟᱜ ᱠᱤ ᱡᱩᱢᱤᱫ ᱨᱮᱱᱟᱜ ᱚᱵᱷᱟᱵ ᱥᱮ ᱵᱷᱟᱨᱚᱛ ᱥᱚᱨᱠᱟᱨᱟᱜ ᱚᱵᱚᱦᱮᱞᱟ, ᱱᱚᱣᱟ ᱪᱮᱫ ᱵᱤᱱ ᱞᱟᱹᱭᱟ? ᱱᱚᱣᱟ ᱫᱚ ᱵᱷᱟᱨᱚᱛ ᱥᱚᱨᱠᱟᱨᱟᱜ ᱚᱵᱚᱦᱮᱞᱟ ᱠᱟᱱᱟ᱾ ᱡᱩᱢᱤᱫ ᱨᱮᱱᱟᱜ ᱠᱟᱛᱷᱟ ᱫᱚ ᱪᱮᱫᱟᱜ ᱦᱤᱡᱩᱜ ᱠᱟᱱᱟ? ᱵᱷᱟᱨᱚᱛ ᱨᱮᱱᱟᱜ ᱥᱚᱝᱵᱤᱫᱷᱟᱱ ᱡᱚᱠᱷᱚᱱ ᱯᱮ ᱯᱟᱲᱦᱟᱣ ᱠᱟᱫᱟ, ᱟᱵᱚ ᱯᱨᱤᱮᱢᱵᱮᱞ ᱨᱮᱜᱮ ᱚᱞ ᱢᱮᱱᱟᱜᱼᱟ, liberty of thought, expression, faith and belief and worship, ᱢᱟᱱᱮ ᱵᱚᱸᱜᱟ ᱵᱩᱨᱩ ᱨᱮᱱᱟᱜ ᱚᱫᱷᱤᱠᱟᱨ, ᱫᱷᱚᱨᱚᱢ ᱯᱟᱹᱛᱭᱟᱹᱣ ᱨᱮᱱᱟᱜ ᱚᱫᱷᱤᱠᱟᱨ, ᱟᱢᱟᱜ ᱩᱭᱦᱟᱹᱨ ᱵᱷᱟᱵᱽᱱᱟ ᱨᱮᱱᱟᱜ ᱚᱫᱷᱤᱠᱟᱨ, ᱥᱟᱱᱟᱢᱟᱜ ᱜᱮ ᱱᱚᱣᱟ ᱫᱚ ᱯᱷᱟᱱᱰᱟᱢᱮᱱᱴᱟᱞ ᱨᱟᱭᱤᱴ ᱠᱟᱱᱟ᱾ ᱠᱤᱱᱛᱩ ᱵᱷᱟᱨᱚᱛ ᱫᱤᱥᱚᱢ ᱨᱤᱱᱤᱡ ᱥᱚᱨᱠᱟᱨ ᱱᱚᱣᱟ ᱟᱹᱫᱤᱵᱟᱹᱥᱤ ᱠᱚᱣᱟᱜ ᱫᱷᱚᱨᱚᱢ ᱠᱚᱫᱚ ᱵᱟᱝᱜᱮ ᱜᱩᱨᱩᱛᱛᱚ ᱠᱟᱣᱫᱟ᱾ ᱱᱚᱣᱟ ᱯᱟᱹᱨᱥᱤ ᱦᱚᱸᱛᱚ ᱩᱱᱫᱤᱱ ᱵᱷᱟᱨᱚᱛ ᱥᱟᱹᱫᱷᱤᱱ ᱠᱟᱛᱮ 56 ᱵᱚᱪᱷᱚᱨ ᱦᱟᱹᱵᱤᱡ ᱢᱤᱫᱴᱟᱝ ᱯᱟᱹᱨᱥᱤ ᱦᱚᱸ ᱵᱟᱭ ᱦᱟᱛᱟᱣ ᱟᱠᱟᱫ ᱛᱟᱦᱮᱸᱫ᱾ 2003 ᱥᱟᱞ ᱨᱮᱱᱟᱜ 22 ᱰᱤᱥᱮᱢᱵᱚᱨ ᱡᱚᱠᱷᱚᱱ ᱥᱟᱱᱛᱟᱲᱤ ᱦᱟᱛᱟᱣ ᱠᱮᱫᱟ, ᱧᱮᱞᱚᱜ ᱠᱟᱱᱟ ᱵᱷᱟᱨᱚᱛ ᱫᱤᱥᱚᱢ ᱯᱷᱩᱨᱜᱟᱹᱞ ᱠᱟᱛᱮ 56 ᱵᱚᱪᱷᱚᱨ ᱯᱚᱨᱮ ᱮᱱᱟ ᱚᱱᱟ ᱫᱚ ᱢᱤᱫᱴᱟᱝ ᱯᱟᱹᱨᱥᱤ ᱧᱟᱢ ᱠᱮᱫᱟ, ᱚᱱᱟ ᱦᱚᱸ ᱟᱵᱚᱣᱟᱜ ᱞᱟᱹᱲᱦᱟᱹᱭ ᱡᱳᱨ ᱛᱮ᱾ ᱟᱫᱚ ᱚᱱᱟᱛᱮ ᱛᱮᱦᱮᱧ ᱱᱚᱜᱼᱚᱭ ᱡᱮ ᱮᱴᱟᱜ ᱵᱤᱫᱮᱥᱤ ᱫᱷᱚᱨᱢᱚ ᱠᱚ, ᱵᱷᱟᱨᱚᱛ ᱫᱤᱥᱚᱢ ᱨᱮ ᱛᱤᱱᱟᱹᱜ ᱜᱮ ᱫᱷᱚᱨᱢᱚ ᱢᱮᱱᱟᱜᱼᱟ, ᱵᱮᱥᱤᱨ ᱵᱷᱟᱜᱽ ᱜᱮ ᱵᱤᱫᱮᱥᱤ ᱫᱷᱚᱨᱢᱚ ᱠᱟᱱᱟ᱾ ᱪᱮᱫᱟᱜ ᱥᱮ ᱵᱷᱟᱨᱚᱛ ᱫᱤᱥᱚᱢ ᱨᱮᱫᱚ 2500, 3000 ᱵᱚᱪᱷᱚᱨ ᱢᱟᱲᱟᱝ ᱨᱮᱫᱚ ᱟᱹᱫᱤᱵᱟᱹᱥᱤ ᱥᱟᱱᱛᱟᱲ ᱪᱷᱟᱲᱟ ᱪᱤᱞᱤ ᱦᱚᱸ ᱵᱷᱟᱨᱚᱛ ᱫᱤᱥᱚᱢ ᱨᱮ ᱵᱟᱠᱚ ᱛᱟᱦᱮᱸ ᱠᱟᱱᱟ᱾ ᱡᱷᱚᱛᱚ ᱵᱟᱦᱨᱮ ᱫᱤᱥᱚᱢ ᱠᱚ ᱦᱮᱡ ᱠᱟᱱᱟ᱾ ᱱᱩᱠᱩ ᱵᱩᱫᱽᱫᱷᱤᱥᱴ, ᱡᱳᱭᱱᱚ, ᱠᱷᱨᱤᱥᱪᱟᱱ, ᱛᱟᱨᱯᱚᱨᱮ ᱥᱤᱠᱷ ᱠᱷᱚᱱ ᱮᱦᱚᱵ ᱠᱟᱛᱮ ᱡᱷᱚᱛᱚ ᱠᱤᱪᱷᱩ ᱜᱮ ᱱᱩᱠᱩ ᱫᱚ ᱡᱟᱦᱟᱸᱭ ᱛᱚᱛᱷᱟᱠᱚᱛᱷᱤᱛᱚ ᱟᱯᱟᱨ ᱠᱟᱥᱴ ᱠᱚ ᱞᱟᱹᱭᱚᱜ ᱠᱟᱱᱟ, ᱱᱩᱠᱩ ᱟᱯᱟᱨ ᱠᱟᱥᱴ ᱦᱚᱲ ᱫᱚ ᱠᱤᱱᱛᱩ ᱡᱷᱚᱛᱚ ᱜᱮ ᱤᱱᱵᱷᱮᱰᱟᱨᱥ, ᱢᱟᱱᱮ ᱚᱱᱩᱯᱨᱚᱵᱮᱥᱠᱟᱨᱤ, ᱵᱟᱦᱨᱮ ᱫᱤᱥᱚᱢ ᱠᱷᱚᱱ ᱠᱚ ᱦᱮᱡ ᱠᱟᱱᱟ᱾ ᱟᱫᱚ ᱩᱱᱠᱩ ᱡᱮᱦᱮᱛᱩ ᱫᱤᱥᱚᱢ ᱠᱚ ᱥᱟᱥᱚᱱ ᱮᱫᱟ, ᱟᱠᱚᱣᱟᱜ ᱫᱷᱚᱨᱚᱢ ᱠᱚᱜᱮ ᱠᱚ ᱥᱤᱠᱨᱤᱛᱤ ᱠᱚ ᱮᱢ ᱟᱠᱟᱫᱟ, ᱟᱵᱚᱣᱟᱜ ᱫᱚ ᱵᱟᱠᱚ ᱮᱢ ᱟᱠᱟᱫᱟ᱾ ᱟᱫᱚ ᱟᱵᱚ ᱠᱷᱚᱱ ᱞᱮᱠᱷᱟ ᱛᱮᱠᱚ ᱠᱚᱢ ᱨᱮᱦᱚᱸ ᱩᱱᱠᱩ ᱫᱚᱠᱚ ᱮᱢ ᱟᱠᱟᱫᱟ᱾ ᱵᱟᱠᱷᱟᱱ ᱟᱵᱚ ᱥᱟᱱᱛᱟᱲ ᱫᱚ ᱵᱷᱟᱨᱚᱛ ᱫᱤᱥᱚᱢ ᱨᱮ ᱞᱮᱠᱷᱟ ᱛᱮᱫᱚ 13ᱛᱚᱢᱚ ᱥᱛᱷᱟᱱ ᱨᱮ ᱢᱮᱱᱟᱜ ᱵᱚᱱᱟ ᱯᱟᱹᱨᱥᱤ ᱥᱮᱫ ᱛᱮ, ᱮᱵᱚᱝ 10ᱴᱤ ᱨᱟᱡᱽᱡᱚ ᱨᱮᱱᱟᱜ ᱨᱟᱡᱽᱡᱚ ᱡᱚᱱᱚᱥᱚᱝᱠᱷᱟ ᱠᱷᱚᱱ ᱦᱚᱸ ᱥᱟᱱᱛᱟᱲ ᱫᱚᱵᱚᱱ ᱵᱮᱥᱤ ᱜᱮᱭᱟ᱾ ᱮᱵᱚᱝ ᱥᱟᱱᱛᱟᱲᱤ ᱫᱚ ᱦᱳᱞ ᱣᱟᱨᱞᱰ ᱨᱮ ᱟᱹᱰᱤ ᱯᱚᱨᱤᱪᱤᱛᱚ ᱢᱤᱫᱴᱟᱝ ᱵᱷᱟᱥᱟ ᱠᱟᱱᱟ᱾ ᱜᱚᱴᱟ ᱫᱷᱟᱹᱨᱛᱤ ᱨᱮ ᱥᱟᱱᱛᱟᱲᱤ ᱟᱛᱮ ᱪᱚᱨᱪᱟ ᱪᱟᱞᱟᱜ ᱠᱟᱱᱟ᱾ ᱮᱵᱚᱝ ᱵᱷᱟᱥᱟ ᱛᱚᱛᱛᱚ ᱥᱮᱫ ᱛᱮ ᱡᱩᱫᱤ ᱵᱚᱱ ᱧᱮᱞᱟ, ᱟᱹᱰᱤ ᱜᱚᱴᱟᱝ ᱯᱟᱹᱨᱥᱤ ᱨᱮᱱᱟᱜ ᱮᱛᱚᱦᱚᱵ ᱛᱮ ᱥᱟᱱᱛᱟᱲ ᱠᱷᱚᱱ ᱦᱩᱭ ᱟᱠᱟᱱᱟ᱾ ᱱᱚᱣᱟ ᱫᱷᱚᱨᱚᱢ ᱠᱟᱛᱷᱟ ᱛᱮᱫ ᱜᱮ ᱡᱟᱦᱟᱸ ᱠᱚ ᱞᱟᱹᱭ ᱮᱫᱟ, ᱱᱚᱣᱟ ᱜᱮ ᱥᱟᱱᱛᱟᱲᱟᱜ ᱚᱱᱟ ᱫᱷᱤᱨᱤ ᱥᱚᱵᱫᱚ ᱠᱷᱚᱱ ᱦᱮᱡ ᱟᱠᱟᱱᱟ᱾ ᱱᱚᱣᱟ ᱫᱚ ᱤᱧ ᱫᱚ ᱵᱟᱹᱧ ᱢᱮᱱ ᱠᱟᱱᱟ, ᱮᱥᱤᱭᱟᱴᱤᱠ ᱥᱳᱥᱟᱭᱴᱤ ᱨᱤᱱᱤᱡ ᱵᱤᱠᱠᱷᱟᱛᱚ ᱡᱟᱦᱟᱸᱭ ᱛᱟᱦᱮᱸ ᱠᱟᱱᱟ ᱜᱚᱵᱮᱥᱚᱠ ᱮᱵᱚᱝ ᱥᱚᱵᱷᱟᱯᱚᱛᱤ ᱛᱟᱦᱮᱸ ᱠᱟᱱᱟᱭ ᱚᱫᱽᱫᱷᱟᱯᱚᱠ ᱥᱩᱠᱩᱢᱟᱨ ᱥᱮᱱ, ᱩᱱᱤ ᱟᱭᱟᱜ ᱠᱟᱛᱷᱟ ᱨᱮ ᱞᱟᱹᱭ ᱠᱟᱜᱼᱟᱭ ᱡᱮ ᱥᱚᱝᱥᱠᱨᱤᱛ ᱫᱷᱤᱨᱤ ᱫᱷᱟᱹᱛᱩ ᱠᱷᱚᱱ ᱦᱮᱡ ᱟᱠᱟᱱᱟ ᱱᱚᱣᱟ ᱫᱷᱚᱨᱚᱢ ᱠᱟᱛᱷᱟ ᱫᱚ᱾ ᱢᱮᱱᱠᱷᱟᱱ ᱚᱱᱟ ᱥᱚᱝᱥᱠᱨᱤᱛ ᱫᱷᱤᱨᱤ ᱫᱷᱟᱹᱛᱩ ᱫᱚ ᱦᱮᱡ ᱮᱱᱟ ᱥᱟᱱᱛᱟᱲᱟᱜ ᱫᱷᱤᱨᱤ ᱠᱷᱚᱱ᱾ ᱟᱫᱚ ᱱᱚᱣᱟ ᱠᱷᱚᱱ ᱪᱮᱫ ᱯᱨᱚᱢᱟᱱ ᱦᱩᱭ ᱫᱟᱲᱮᱭᱟᱜᱼᱟ ᱡᱮ ᱫᱷᱚᱨᱚᱢ ᱥᱚᱵᱫᱚ ᱜᱮ ᱦᱮᱡ ᱟᱠᱟᱱᱟ ᱵᱷᱟᱨᱚᱛ ᱫᱤᱥᱚᱢ ᱨᱮ ᱥᱟᱱᱛᱟᱲᱟᱜ ᱟᱭᱳ ᱟᱲᱟᱝ ᱠᱷᱚᱱ, ᱟᱵᱚᱣᱟᱜ ᱥᱟᱱᱛᱟᱲᱤ ᱠᱷᱚᱱ? ᱟᱫᱚ ᱦᱚᱸᱜᱼᱚ ᱱᱚᱣᱟ ᱠᱚᱜᱮ ᱵᱷᱟᱨᱚᱛ ᱥᱚᱨᱠᱟᱨ ᱞᱮ ᱵᱩᱡᱷᱟᱹᱣᱟᱭ ᱠᱟᱱᱟ᱾ ᱟᱪᱪᱷᱟ ᱜᱚᱝᱠᱮ, ᱟᱨ ᱢᱤᱫᱴᱮᱱ ᱠᱩᱠᱞᱤ, ᱚᱱᱟ ᱠᱩᱠᱞᱤ ᱫᱚ ᱦᱩᱭᱩᱜ ᱠᱟᱱᱟ, ᱛᱤᱦᱤᱧ ᱡᱮᱢᱚᱱ ᱨᱟᱡᱽᱡᱚ ᱥᱚᱨᱠᱟᱨ ᱴᱷᱮᱱ ᱱᱤᱭᱟᱹ ᱫᱟᱹᱵᱤ ᱵᱚᱱ ᱫᱚᱦᱚ ᱠᱮᱫᱟ, ᱨᱟᱡᱽᱡᱚ ᱥᱚᱨᱠᱟᱨ ᱢᱟᱫᱽᱫᱷᱚᱢ ᱛᱮ ᱠᱮᱱᱫᱨᱚ ᱨᱮᱵᱚᱱ ᱠᱩᱞ ᱦᱚᱪᱚ ᱨᱮᱱᱟᱜ ᱢᱤᱫᱴᱮᱱ ᱫᱟᱹᱵᱤ ᱵᱚᱱ ᱫᱚᱦᱚ ᱠᱮᱫᱟ, ᱱᱤᱭᱟᱹ ᱫᱟᱹᱵᱤ ᱠᱤ ᱟᱵᱚ ᱠᱮᱱᱫᱨᱚ ᱴᱷᱮᱱ ᱰᱟᱭᱨᱮᱠᱴᱞᱤ ᱵᱟᱵᱚᱱ ᱫᱚᱦᱚ ᱫᱟᱲᱮᱭᱟᱜᱼᱟ? ᱪᱮᱫᱟᱜ? ᱥᱮ ᱛᱤᱱᱟᱹᱜ ᱜᱟᱱ ᱞᱟᱹᱠᱛᱤ ᱦᱮᱱᱟᱜ ᱠᱟᱫᱟ? ᱟᱨ ᱡᱩᱫᱤ ᱦᱮᱱᱟᱜ ᱠᱷᱟᱡ, ᱞᱟᱹᱠᱛᱤ ᱦᱮᱱᱟᱜ ᱠᱷᱟᱡ, ᱛᱟᱦᱚᱞᱮ ᱚᱱᱟ ᱨᱮᱱᱟᱜ ᱠᱟᱹᱢᱤ ᱯᱚᱱᱛᱷᱟ ᱥᱮ ᱛᱤᱥ ᱵᱚᱱ ᱦᱟᱛᱟᱣ ᱮᱫᱟ ᱚᱱᱟ ᱨᱮᱱᱟᱜ ᱯᱚᱫᱚᱠᱷᱮᱯ? ᱠᱟᱹᱢᱤ ᱯᱚᱱᱛᱷᱟ ᱫᱚ ᱦᱟᱛᱟᱣ ᱦᱩᱭ ᱠᱟᱱᱟ, ᱚᱞᱨᱮᱰᱤ ᱪᱤᱴᱷᱤ ᱪᱟᱯᱟᱴᱤ ᱮᱢ ᱦᱩᱭ ᱠᱟᱱᱟ᱾ ᱮᱢᱚᱱ ᱠᱤ ᱱᱚᱣᱟ 25 ᱢᱮ 2022 ᱢᱤᱫᱴᱟᱝ ᱰᱮᱞᱤᱜᱮᱴ ᱵᱷᱟᱨᱚᱛ ᱨᱤᱱᱤᱡ ᱨᱟᱥᱴᱨᱚᱯᱚᱛᱤ ᱴᱷᱮᱱ ᱧᱟᱯᱟᱢᱮ ᱥᱮᱱ ᱞᱮᱱᱟᱭ᱾ ᱟᱫᱚ ᱴᱟᱭᱤᱢ ᱫᱚ ᱵᱟᱠᱚ ᱮᱢ ᱟᱠᱟᱫᱟ, ᱢᱮᱱᱠᱷᱟᱱ ᱪᱤᱴᱷᱤ ᱫᱚᱠᱚ ᱨᱤᱥᱤᱵᱷ ᱠᱮᱫᱟ ᱮᱵᱚᱝ ᱪᱤᱴᱷᱤ ᱨᱮᱱᱟᱜ ᱮᱠᱱᱚᱞᱮᱡᱽᱢᱮᱱᱴ ᱦᱚᱸᱠᱚ ᱠᱩᱞ ᱟᱠᱟᱫᱟ ᱡᱮ ᱟᱯᱮᱭᱟᱜ ᱠᱟᱛᱷᱟ ᱫᱚᱞᱮ ᱩᱭᱦᱟᱹᱨ ᱵᱷᱟᱵᱽᱱᱟᱭᱮᱫ ᱜᱮᱭᱟ᱾ ᱮᱵᱚᱝ ᱟᱵᱚ ᱫᱚ ᱱᱚᱰᱮ ᱥᱟᱱᱟᱢ ᱡᱟᱭᱜᱟ ᱠᱚᱨᱮ ᱠᱮᱱᱫᱨᱚ ᱥᱚᱨᱠᱟᱨ ᱴᱷᱮᱱ ᱫᱚ ᱪᱤᱴᱷᱤ ᱠᱚᱦᱚᱸ ᱠᱩᱞ ᱦᱩᱭ ᱠᱟᱱᱟ, ᱢᱮᱞ ᱠᱟᱛᱮ ᱠᱩᱞ ᱦᱩᱭ ᱠᱟᱱᱟ᱾ Registrar General and Census Commissioner ᱡᱟᱦᱟᱸᱭ ᱢᱮᱱᱟᱭ ᱵᱤᱵᱮᱠ ᱡᱳᱥᱤ, ᱚᱸᱰᱮ ᱦᱚᱸ ᱪᱤᱴᱷᱤ ᱵᱚᱱ ᱮᱢ ᱟᱠᱟᱫᱟ᱾ ᱚᱢᱤᱛ ᱥᱟᱦ ᱡᱟᱦᱟᱸᱭ ᱦᱳᱢ ᱢᱤᱱᱤᱥᱴᱟᱨ, ᱚᱸᱰᱮ ᱦᱚᱸᱵᱚᱱ ᱮᱢ ᱟᱠᱟᱫᱟ᱾ ᱮᱵᱚᱝ ᱮᱠᱟᱫᱷᱤᱠ ᱵᱟᱨ, ᱢᱤᱫᱴᱟᱝ ᱢᱚᱛᱚ ᱫᱚ ᱵᱟᱝ, ᱢᱤᱫ ᱞᱮᱛᱟᱲ ᱜᱮ ᱪᱤᱴᱷᱤ ᱛᱮ ᱞᱟᱹᱭ ᱠᱷᱟᱱ ᱫᱚ ᱵᱟᱱ ᱫᱟᱜ ᱞᱮᱠᱟ ᱠᱤᱱᱛᱩ ᱥᱮᱱᱚᱜ ᱠᱟᱱᱟ ᱟᱵᱚ ᱱᱚᱣᱟ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ᱾ ᱵᱷᱟᱨᱚᱛ ᱥᱚᱨᱠᱟᱨ ᱴᱷᱮᱱ ᱡᱟᱦᱟᱸ ᱛᱤᱱᱟᱹᱜ ᱪᱤᱴᱷᱤ ᱥᱮᱱ ᱟᱠᱟᱱᱟ, ᱡᱩᱫᱤ ᱠᱚ ᱛᱩᱞᱟᱹ ᱡᱚᱠᱷᱟ ᱠᱚ ᱧᱮᱞᱟ, ᱥᱟᱱᱛᱟᱲᱟᱜ ᱫᱚ ᱮᱠᱢᱟᱛᱨᱚ ᱟᱵᱚ ᱱᱚᱣᱟ ᱥᱟᱹᱨᱤ ᱫᱷᱚᱨᱚᱢ ᱠᱳᱰ ᱠᱚᱢᱤᱴᱤ ᱠᱷᱚᱱ ᱜᱮ ᱵᱮᱥᱤ ᱵᱮᱥᱤ ᱪᱤᱴᱷᱤ ᱥᱮᱱᱚᱜ ᱠᱟᱱᱟ᱾ ᱯᱨᱚᱛᱛᱮᱠ ᱨᱟᱡᱽᱡᱚ ᱥᱚᱨᱠᱟᱨ ᱴᱷᱮᱱ ᱠᱷᱚᱱ ᱦᱚᱸ ᱚᱱᱟ ᱠᱳᱞ ᱫᱚᱨᱠᱟᱨ ᱠᱟᱱᱟ᱾ ᱥᱟᱱᱛᱟᱲᱤ ᱯᱟᱹᱨᱥᱤ ᱡᱮᱢᱚᱱ 2003 ᱥᱟᱞ ᱨᱮᱱᱟᱜ ᱟᱵᱚ 22 ᱰᱤᱥᱮᱢᱵᱚᱨ ᱵᱚᱱ ᱧᱟᱢ ᱠᱮᱫᱟ ᱛᱚ, ᱢᱮᱱᱠᱷᱟᱱ ᱚᱱᱟ ᱢᱟᱲᱟᱝ ᱨᱮ 1 ᱟᱜᱚᱥᱴ 2000 ᱥᱟᱞ ᱨᱮ ᱥᱟᱱᱛᱟᱲᱤ ᱯᱟᱹᱨᱥᱤ 8 ᱥᱤᱰᱩᱞᱚᱜ ᱢᱟ, ᱱᱚᱜᱼᱚ ᱱᱚᱝᱠᱟᱱ ᱢᱤᱫᱴᱟᱝ ᱵᱤᱫᱷᱟᱱ ᱥᱚᱵᱷᱟ ᱨᱮ ᱵᱤᱞ, ᱩᱱ ᱚᱠᱛᱚ ᱨᱤᱱᱤᱡ ᱢᱚᱱᱛᱨᱤ ᱛᱟᱦᱮᱸ ᱠᱟᱱᱟ ᱩᱯᱮᱱ ᱠᱤᱥᱠᱩ ᱜᱚᱢᱠᱮ, ᱩᱱᱤ ᱚᱱᱟᱭ ᱟᱹᱜᱩ ᱞᱟᱜᱼᱟ᱾ ᱮᱵᱚᱝ ᱱᱚᱜᱼᱚ ᱱᱚᱝᱠᱟ ᱥᱟᱱᱛᱟᱲᱟᱜ ᱟᱱᱫᱳᱞᱚᱱ ᱨᱮᱱᱟᱜ ᱢᱚᱨᱡᱟᱫᱟ ᱮᱢ ᱠᱟᱛᱮ ᱜᱮ ᱩᱱᱤ ᱫᱚ ᱥᱚᱨᱠᱟᱨᱮ ᱵᱩᱡᱷᱟᱹᱣ ᱦᱚᱪᱚ ᱫᱟᱲᱮᱭᱟᱫᱮᱭᱟ᱾ ᱦᱮᱸ, ᱚᱱᱟ ᱫᱚ ᱜᱚᱱᱚᱛᱚᱱᱛᱨᱚ ᱠᱟᱱᱟ᱾ ᱥᱤᱥᱴᱮᱢ ᱠᱟᱱᱟ ᱱᱚᱣᱟ᱾ ᱱᱚᱣᱟ ᱥᱤᱥᱴᱮᱢ ᱨᱮ ᱡᱩᱫᱤ ᱟᱵᱚ ᱵᱚᱱ ᱟᱹᱜᱩᱭᱟ, ᱦᱳᱭ᱾ ᱟᱫᱚ ᱱᱚᱰᱮ ᱨᱟᱡᱽᱡᱚ ᱥᱚᱨᱠᱟᱨ ᱱᱟᱜ ᱠᱷᱟᱡ ᱫᱷᱚᱨᱚᱢ ᱤᱫᱤ ᱠᱟᱛᱮ ᱚᱱᱠᱟᱱᱟᱜ ᱯᱚᱫᱚᱠᱷᱮᱯ ᱵᱟᱭ ᱦᱟᱛᱟᱣ ᱠᱟᱫᱟ᱾ ᱟᱫᱚ ᱟᱵᱚᱣᱟᱜ ᱩᱪᱤᱛ ᱠᱟᱱᱟ, ᱱᱚᱣᱟ ᱟᱯᱮ ᱱᱚᱜᱼᱚᱭ ᱢᱤᱰᱤᱭᱟ ᱠᱚ ᱱᱩᱱᱟᱹᱜ ᱢᱮᱱᱟᱜ ᱯᱮ ᱛᱟᱵᱚᱱᱟ, ᱟᱯᱮ ᱦᱚᱸ ᱱᱚᱣᱟ ᱠᱟᱛᱷᱟ ᱯᱮ ᱥᱟᱵ ᱨᱟᱠᱟᱵ ᱛᱟᱵᱚᱱᱟ᱾ ᱟᱫᱚ ᱜᱚᱢᱠᱮ, ᱢᱮᱱᱮᱫᱼᱟ ᱞᱤᱧ, ᱱᱚᱜᱼᱚᱭ ᱡᱮ ᱡᱩᱢᱤᱫ ᱠᱟᱛᱷᱟ ᱵᱚᱱ ᱢᱮᱱᱮᱫᱼᱟ, ᱟᱫᱚᱢ ᱠᱚᱫᱚ ᱟᱹᱫᱤᱵᱟᱹᱥᱤ ᱫᱷᱚᱨᱚᱢ, ᱟᱫᱚᱢ ᱠᱚᱫᱚ ᱥᱟᱨᱱᱟ ᱫᱷᱚᱨᱚᱢ, ᱟᱵᱚ ᱱᱚᱰᱮ ᱫᱚ ᱵᱟᱝᱞᱟ ᱨᱮᱫᱚ ᱥᱟᱹᱨᱤ ᱫᱷᱚᱨᱚᱢ, ᱟᱨ ᱱᱟᱛᱮ ᱵᱤᱫᱤᱱ ᱫᱷᱚᱨᱚᱢ, ᱱᱚᱣᱟ ᱡᱩᱢᱤᱫ ᱢᱤᱫᱴᱟᱝ ᱨᱟᱹᱯᱩᱫᱚᱜ ᱠᱟᱱ ᱞᱮᱠᱟ ᱧᱮᱞᱚᱜ ᱠᱟᱱᱟ᱾ ᱟᱨ ᱱᱚᱝᱠᱟ ᱡᱩᱫᱤ ᱡᱚᱛᱚ ᱦᱚᱲ ᱫᱟᱹᱵᱤ ᱵᱚᱱ ᱮᱢᱟ ᱥᱮᱱᱴᱨᱟᱞ ᱨᱮ, ᱯᱚᱱᱚᱛ ᱨᱮ, ᱮᱱᱠᱷᱟᱱ ᱪᱮᱫ ᱚᱠᱟᱭ ᱮᱢᱟ ᱵᱚᱱᱟ? ᱱᱚᱣᱟ ᱵᱟᱝ ᱴᱷᱤᱠᱟᱹᱜ ᱠᱟᱱᱟ᱾ ᱱᱚᱣᱟ ᱫᱚ ᱱᱚᱰᱮ ᱵᱟᱨᱭᱟ ᱯᱮᱭᱟ ᱡᱤᱱᱤᱥ ᱵᱩᱡᱽ ᱦᱩᱭᱩᱜᱼᱟ᱾ ᱟᱵᱚᱣᱟᱜ ᱟᱹᱫᱤᱵᱟᱹᱥᱤ ᱫᱚ ᱯᱨᱚᱛᱛᱮᱠᱴᱤ ᱟᱹᱫᱤᱵᱟᱹᱥᱤ ᱡᱟᱹᱛᱤ ᱜᱳᱥᱴᱤ ᱟᱠᱚᱣᱟᱜ ᱫᱷᱚᱨᱚᱢ ᱫᱚ ᱟᱯᱟᱱ ᱟᱹᱯᱤᱱ ᱜᱮ ᱛᱟᱠᱚᱣᱟ, ᱟᱠᱚᱣᱟᱜ ᱫᱚ ᱟᱠᱚᱣᱟᱜ ᱢᱚᱛᱚ ᱜᱮ ᱫᱷᱚᱨᱚᱢ᱾ ᱥᱟᱱᱛᱟᱲᱟᱜ ᱫᱚ ᱥᱟᱱᱛᱟᱲ ᱢᱚᱛᱚᱣᱟᱜ ᱫᱷᱚᱨᱚᱢ ᱠᱟᱱᱟ, ᱳᱨᱟᱣ ᱳᱨᱟᱣ ᱢᱚᱛᱚ, ᱢᱩᱸᱰᱟᱹ ᱢᱩᱸᱰᱟᱹ ᱢᱚᱛᱚ, ᱠᱷᱟᱲᱭᱟ ᱠᱷᱟᱲᱭᱟ ᱢᱚᱛᱚ, ᱦᱳ ᱟᱠᱚ ᱢᱚᱛᱚ᱾ ᱠᱟᱨᱚᱱ ᱪᱮᱫ ᱢᱟᱥᱮ ᱞᱟᱹᱭ ᱛᱟᱵᱚᱱ ᱯᱮ? ᱟᱹᱫᱤᱵᱟᱹᱥᱤ ᱠᱚᱫᱚ ᱵᱨᱟᱦᱢᱚଣ୍ୟᱵᱟᱫᱤ ᱥᱚᱢᱟᱡᱽ ᱨᱮᱱ ᱥᱚᱫᱚᱥᱥᱚ ᱫᱚᱵᱚᱱ ᱵᱟᱝ ᱠᱟᱱᱟ᱾ ᱡᱟᱦᱟᱸ ᱦᱤᱱᱫᱩ ᱥᱚᱢᱟᱡᱽ ᱨᱮᱱ ᱠᱟᱱᱟ ᱠᱚ, ᱩᱱᱠᱩ ᱫᱚ ᱯᱚᱱᱭᱟ ᱦᱟᱹᱴᱤᱧ ᱛᱮ ᱢᱟᱹᱱᱢᱤ ᱠᱚ ᱦᱟᱹᱴᱤᱧᱮᱫ ᱠᱚᱣᱟ, ᱵᱨᱟᱦᱢᱚᱱ, ᱠᱷᱚᱛᱨᱤᱭᱚ, ᱵᱳᱭᱥᱥᱚ, ᱥᱩᱫᱨᱚ᱾ ᱟᱨ ᱵᱚᱸᱜᱟ ᱵᱩᱨᱩ ᱨᱮᱱᱟᱜ ᱚᱫᱷᱤᱠᱟᱨ ᱫᱚ ᱥᱩᱫᱷᱩ ᱢᱟᱛᱨᱚ ᱵᱟᱢᱲᱮᱭᱟᱜ ᱢᱮᱱᱟᱜᱼᱟ᱾ ᱟᱫᱚ ᱵᱚᱸᱜᱟ ᱵᱩᱨᱩ ᱫᱚ ᱵᱟᱢᱲᱮ ᱠᱚ ᱵᱟᱲᱟᱭ ᱞᱮᱠᱷᱟᱱ ᱜᱮ ᱮᱴᱟᱜ ᱡᱟᱹᱛ ᱡᱷᱚᱛᱚ ᱠᱚ ᱧᱟᱢ ᱮᱫᱟ᱾ ᱚᱱᱟᱛᱮ ᱩᱱᱠᱩ ᱥᱟᱶ ᱛᱩᱞᱩᱡ ᱫᱚ ᱵᱟᱭ ᱜᱟᱱᱚᱜᱼᱟ᱾ ᱟᱨ ᱟᱵᱚ ᱟᱹᱫᱤᱵᱟᱹᱥᱤ ᱠᱚᱫᱚ ᱥᱟᱱᱛᱟᱲ ᱫᱚ ᱥᱟᱱᱛᱟᱲ ᱛᱮᱵᱚᱱ ᱵᱚᱸᱜᱟᱭᱟ᱾ ᱟᱵᱚᱨᱮᱱ ᱵᱚᱸᱜᱟ ᱵᱩᱨᱩ ᱟᱞᱟᱫᱟ ᱜᱮ ᱛᱟᱵᱚᱱᱟ ᱠᱚ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ᱾ ᱟᱵᱚ ᱫᱚ ᱡᱟᱦᱮᱨ ᱨᱮᱵᱚᱱ ᱵᱚᱸᱜᱟᱜᱼᱟ᱾ ᱟᱨ ᱟᱵᱚ ᱫᱚ ᱡᱟᱦᱟᱸᱭ ᱵᱚᱸᱜᱟᱭ ᱛᱟᱵᱚᱱᱟ ᱩᱱᱤ ᱫᱚᱠᱚ ᱢᱮᱛᱟᱭ ᱠᱟᱱᱟ ᱱᱟᱭᱠᱮ᱾ ᱟᱛᱳ ᱪᱟᱪᱞᱟᱣ ᱠᱚ ᱱᱟᱭᱠᱮ, ᱜᱚᱰᱮᱛ, ᱡᱚᱜᱽ ᱢᱟᱹᱡᱷᱤ, ᱢᱟᱹᱡᱷᱤ ᱡᱷᱚᱛᱚ ᱢᱮᱱᱟᱜ ᱠᱚ ᱛᱟᱵᱚᱱᱟ᱾ ᱛᱟᱦᱚᱞᱮ ᱥᱟᱱᱛᱟᱲ ᱡᱚᱠᱷᱚᱱᱮ ᱵᱚᱸᱜᱟᱜᱼᱟ, ᱩᱱᱤ ᱫᱚ ᱮᱴᱟᱜ ᱫᱷᱚᱨᱚᱢ ᱛᱮ ᱡᱩᱫᱤᱢ ᱞᱟᱹᱭᱟ, ᱩᱱᱤ ᱫᱚ ᱵᱟᱝ ᱜᱟᱱᱚᱜ ᱛᱟᱭᱟ᱾ ᱟᱢ ᱡᱟᱦᱟᱸᱭ ᱠᱚ ᱞᱟᱹᱭᱫᱟ ᱟᱹᱫᱤᱵᱟᱹᱥᱤ ᱫᱷᱚᱨᱚᱢ ᱠᱟᱛᱮ ᱡᱷᱚᱛᱚ ᱟᱹᱫᱤᱵᱟᱹᱥᱤ ᱢᱤᱫᱴᱟᱝ ᱠᱚᱨᱟᱣ ᱦᱚᱪᱚ ᱠᱚ ᱞᱟᱹᱜᱤᱫ, ᱡᱟᱦᱟᱸᱭ ᱥᱟᱨᱱᱟ ᱞᱟᱹᱭ ᱠᱟᱛᱮ ᱡᱷᱚᱛᱚ ᱟᱹᱫᱤᱵᱟᱹᱥᱤ ᱢᱤᱫᱴᱟᱝ ᱨᱮ ᱟᱹᱜᱩ ᱠᱚ ᱞᱟᱹᱜᱤᱫ, ᱱᱚᱣᱟ ᱫᱚ ᱯᱳᱭᱞᱳ ᱵᱷᱩᱞ ᱨᱮᱜᱮ, ᱢᱟᱱᱮ ᱥᱤᱫᱽᱫᱷᱟᱱᱛᱚ ᱨᱮᱜᱮ ᱵᱷᱩᱞ ᱱᱚᱣᱟ ᱡᱮ ᱡᱩᱫᱤ ᱡᱷᱚᱛᱚ ᱜᱮᱠᱚ ᱟᱹᱫᱤᱵᱟᱹᱥᱤ ᱫᱷᱚᱨᱚᱢ ᱮᱱᱟ, ᱟᱢ ᱫᱚ ᱟᱫᱚ ᱚᱠᱟᱴᱟᱜ ᱵᱷᱟᱥᱟ ᱛᱮᱢ ᱵᱟᱠᱷᱮᱲᱟ? ᱢᱟᱨᱟᱝ ᱵᱩᱨᱩ ᱡᱟᱦᱮᱨ ᱮᱨᱟᱢ ᱵᱟᱠᱷᱮᱲᱟᱭᱟ, ᱥᱮ ᱫᱷᱚᱨᱢᱮᱥᱮᱢ ᱵᱟᱠᱷᱮᱲᱟᱭᱟ, ᱥᱮ ᱪᱟᱞᱟ ᱴᱚᱝᱠᱟᱢ ᱵᱟᱠᱷᱮᱲᱟᱭᱟ, ᱥᱮ ᱥᱟᱨᱱᱟ ᱢᱟᱭᱟᱢ ᱵᱟᱠᱷᱮᱲᱟᱭᱟ? ᱚᱠᱚᱭᱮᱢ ᱵᱟᱠᱷᱮᱲᱟᱭᱟ? ᱯᱨᱚᱛᱷᱚᱢ ᱚᱱᱟ ᱡᱤᱱᱤᱥ ᱛᱟᱦᱚᱞᱮ ᱴᱷᱤᱠ ᱦᱩᱭᱩᱜ ᱛᱟᱢᱟ᱾ ᱛᱟᱨᱯᱚᱨᱮ ᱪᱮᱫ ᱵᱷᱟᱥᱟ ᱛᱮᱢ ᱵᱟᱠᱷᱮᱲᱟ? ᱥᱟᱱᱛᱟᱲᱤ ᱛᱮ, ᱦᱳ ᱛᱮ, ᱢᱩᱱᱰᱟᱨᱤ ᱥᱮ ᱠᱷᱟᱲᱭᱟ ᱛᱮ? ᱦᱚᱸᱜᱼᱚ ᱱᱚᱣᱟ ᱠᱟᱛᱷᱟ ᱠᱚ ᱟᱵᱚᱨᱮᱱ ᱟᱸᱡᱚᱢ ᱠᱚ ᱚᱱᱟ ᱯᱨᱚᱥᱱᱚ ᱫᱚᱨᱠᱟᱨ᱾ ᱟᱞᱮ ᱡᱮᱢᱚᱱ ᱞᱮ ᱟᱯᱮᱭᱟᱜ ᱯᱨᱚᱛᱛᱮᱠᱴᱤ ᱠᱩᱠᱞᱤ ᱨᱮᱱᱟᱜ ᱛᱮᱞᱟ ᱞᱮ ᱮᱢ ᱫᱟᱲᱮᱭᱟᱜᱼᱟ, ᱩᱱᱠᱩ ᱠᱤᱱᱛᱩ ᱱᱚᱣᱟ ᱵᱟᱠᱚ ᱮᱢ ᱫᱟᱲᱮᱭᱟᱜᱼᱟ᱾ ᱱᱚᱣᱟ ᱪᱮᱞᱮᱧᱡᱽ ᱠᱟᱛᱮᱧ ᱞᱟᱹᱭ ᱟᱯᱮᱭᱟ, ᱠᱟᱨᱚᱱ ᱡᱟᱦᱟᱸᱭ ᱠᱚ ᱚᱱᱠᱟ ᱠᱚ ᱞᱟᱹᱭ ᱮᱫᱟ, ᱫᱷᱚᱨᱢᱚ ᱜᱨᱚᱱᱛᱷᱚ ᱦᱚᱸ ᱵᱟᱹᱱᱩᱜ ᱛᱟᱠᱚᱣᱟ᱾ ᱟᱢ ᱫᱚ ᱥᱟᱨᱱᱟ ᱠᱚᱣᱟᱜ ᱫᱷᱚᱨᱢᱚ ᱜᱨᱚᱱᱛᱷᱚ ᱵᱟᱹᱱᱩᱜᱼᱟ, ᱟᱹᱫᱤᱵᱟᱹᱥᱤ ᱫᱷᱚᱨᱚᱢᱟᱜ ᱦᱚᱸ ᱵᱟᱹᱱᱩᱜᱼᱟ᱾ ᱟᱨ ᱫᱷᱚᱨᱢᱚ ᱛᱚᱛᱛᱚ ᱡᱟᱦᱟᱸ ᱢᱩᱞ ᱡᱤᱱᱤᱥ, ᱟᱯᱮ ᱢᱟᱱᱮ ᱚᱞᱚᱜ ᱥᱮᱬᱟᱱ ᱠᱚᱲᱟ ᱠᱚ ᱠᱟᱱ ᱛᱟᱵᱚᱱᱟᱯᱮ, ᱧᱮᱞ ᱛᱟᱵᱚᱱ ᱯᱮ, ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱜᱮ ᱟᱵᱚ ᱫᱚ ᱩᱱᱤ ᱵᱚᱱ ᱢᱚᱬᱮ ᱢᱟᱦᱟᱭᱮ ᱠᱟᱱᱟ, ᱪᱷᱩᱛ ᱯᱷᱮᱰᱟᱣ ᱮᱫᱟ ᱵᱚᱱ, ᱪᱷᱟᱹᱴᱭᱟᱹᱨᱮ ᱠᱟᱱᱟ ᱵᱚᱱ, ᱮᱵᱚᱝ ᱟᱵᱚᱣᱟᱜ ᱫᱚᱨᱥᱚᱱ ᱫᱚ ᱱᱚᱝᱠᱟ ᱠᱟᱱᱟ, ᱜᱤᱫᱽᱨᱟᱹ ᱫᱚ ᱜᱚᱲᱚᱢ ᱦᱟᱲᱟᱢ ᱜᱚᱲᱚᱢ ᱵᱩᱰᱷᱤᱭᱟᱜ ᱧᱩᱛᱩᱢ ᱠᱚ ᱧᱟᱢᱟ᱾ ᱛᱟᱦᱚᱞᱮ ᱥᱟᱨᱱᱟ ᱫᱷᱚᱨᱚᱢ ᱡᱟᱦᱟᱸᱭ ᱞᱟᱹᱭᱫᱟ, ᱩᱱᱤ ᱫᱚ ᱚᱱᱟᱭ ᱯᱷᱚᱞᱳᱭᱟ ᱥᱮ ᱵᱟᱝ? ᱮᱵᱚᱝ ᱟᱡ ᱡᱟᱦᱟᱸ ᱥᱟᱱᱛᱟᱲ ᱥᱟᱨᱱᱟᱭ ᱞᱟᱹᱭᱚᱜ ᱠᱟᱱᱟ, ᱚᱱᱟᱴᱟᱜ ᱥᱟᱨᱱᱟ ᱳᱨᱟᱣ ᱢᱩᱸᱰᱟᱹ ᱞᱟᱲᱠᱟᱭ ᱵᱟᱛᱟᱣ ᱮᱫᱟ ᱥᱮ ᱵᱟᱝ? ᱠᱳᱱᱳ ᱫᱤᱱ ᱚᱱᱠᱟᱛᱮ ᱡᱩᱢᱤᱫ ᱦᱤᱡᱩᱜᱼᱟ? ᱵᱟᱝ ᱦᱤᱡᱩᱜᱼᱟ᱾ ᱫᱷᱚᱨᱢᱚ ᱞᱮᱠᱟ, ᱟᱨ ᱚᱱᱟ ᱫᱚ ᱵᱟᱠᱚ ᱡᱩᱢᱤᱫᱚᱜ ᱠᱟᱱᱟ ᱢᱮᱱᱛᱮ ᱵᱚᱱ ᱫᱩᱨᱵᱚᱞᱚᱜ ᱠᱟᱱᱟ, ᱚᱱᱟ ᱫᱚ ᱠᱟᱛᱷᱟ ᱫᱚ ᱵᱟᱝ᱾ ᱵᱷᱟᱨᱚᱛ ᱫᱤᱥᱚᱢ ᱫᱚ ᱜᱚᱱᱚᱛᱟᱱᱛᱨᱤᱠ ᱫᱤᱥᱚᱢ ᱠᱟᱱᱟ ᱮᱵᱚᱝ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ᱾ Every citizen of the country has their right to profess, propagate and publish their own religion. ᱟᱢ ᱫᱚ ᱟᱢᱛᱮ ᱟᱢᱟᱜ ᱫᱷᱚᱨᱚᱢ ᱫᱟᱲᱮᱭᱟᱜᱼᱟ, ᱛᱟᱛᱮ ᱡᱩᱫᱤ ᱵᱟᱨ ᱦᱚᱲ ᱡᱩᱫᱤᱢ ᱢᱟᱱᱟᱣ ᱮᱫᱟ, ᱚᱱᱟ ᱦᱚᱸ ᱴᱷᱤᱠ ᱜᱮᱭᱟ᱾ ᱚᱱᱟ ᱫᱚ ᱢᱟᱱᱮ majority never determine a religion. ᱚᱱᱟ ᱥᱚᱝᱠᱷᱟ ᱜᱚᱨᱤᱥᱴᱷᱚᱛᱟ ᱫᱤᱭᱮ ᱫᱷᱚᱨᱢᱚ ᱨᱮᱱᱟᱜ ᱫᱟᱲᱮ ᱫᱚ ᱵᱟᱝ᱾ ᱟᱪᱪᱷᱟ, ᱥᱟᱨᱱᱟ ᱫᱷᱚᱨᱚᱢ ᱫᱚ ᱩᱱᱠᱩ ᱮᱴᱟᱜ ᱡᱟᱹᱛᱤᱭᱟᱜ ᱠᱟᱱᱟ᱾ ᱦᱳᱭ, ᱚᱱᱟ ᱫᱚ ᱟᱨ ᱥᱟᱨᱱᱟ ᱠᱟᱛᱷᱟ ᱫᱚᱵᱚᱱ ᱞᱟᱹᱭ ᱠᱮᱫᱟ ᱪᱮᱫ? ᱚᱱᱟ ᱫᱚ ᱢᱩᱱᱰᱟᱨᱤ ᱠᱷᱚᱱ ᱦᱮᱡ ᱟᱠᱟᱱᱟ, ᱚᱨᱤᱡᱤᱱ ᱫᱚ ᱚᱱᱟ ᱠᱟᱱᱟ᱾ ᱟᱨ ᱟᱹᱫᱤᱵᱟᱹᱥᱤ ᱫᱷᱚᱨᱚᱢ ᱛᱚ ᱟᱨᱚ ᱯᱷᱟᱞᱛᱩ ᱡᱤᱱᱤᱥ ᱦᱩᱭᱩᱜ ᱠᱟᱱᱟ᱾ ᱦᱟᱱᱟ ᱟᱥᱟᱢ ᱨᱮᱱ ᱟᱹᱫᱤᱵᱟᱹᱥᱤ ᱞᱮᱠᱟ ᱟᱹᱫᱤᱵᱟᱹᱥᱤ ᱫᱷᱚᱨᱚᱢ ᱡᱩᱫᱤᱢ ᱞᱟᱹᱭᱟ, ᱛᱟᱦᱚᱞᱮ ᱟᱢᱟᱜ ᱥᱟᱱᱛᱟᱲ, ᱢᱩᱱᱰᱟᱹ, ᱳᱨᱟᱣ, ᱦᱳ, ᱠᱷᱟᱲᱤᱭᱟ, ᱦᱚᱸᱜᱼᱚ ᱱᱚᱣᱟ ᱡᱮ ᱵᱟᱢ ᱯᱚᱨᱤᱪᱚᱭ, ᱥᱟᱱᱟᱢᱟᱜ ᱡᱷᱚᱛᱚ ᱛᱟᱦᱚᱞᱮ ᱫᱷᱚᱝᱥᱚᱜ ᱠᱟᱱᱟ, ᱡᱟᱦᱟᱸ ᱟᱥᱟᱢ ᱨᱮ ᱫᱷᱚᱝᱥᱚ ᱟᱠᱟᱱᱟ᱾